ᱱᱤᱛ ᱫᱚ ᱟᱵᱚ ᱫᱚᱨᱵᱟᱨ ᱪᱟᱹᱴᱟᱹᱱᱤ ᱡᱟᱦᱟᱸ ᱢᱮᱱᱟᱜᱼᱟ, ᱫᱚᱨᱵᱟᱨ ᱪᱟᱹᱴᱟᱹᱱᱤ ᱨᱮᱱᱟᱜ ᱛᱟᱭᱱᱚᱢ ᱥᱮᱱ ᱵᱚᱱ ᱦᱮᱡ ᱟᱠᱟᱱᱟ, ᱡᱟᱦᱟᱸ ᱫᱚ ᱧᱩᱛᱩᱢᱟᱱ ᱫᱷᱚᱨᱚᱢ ᱫᱟᱜ ᱢᱮᱱᱛᱮ ᱠᱚ ᱵᱟᱰᱟᱭᱟ ᱫᱤᱥᱚᱢ ᱦᱚᱲ, ᱵᱷᱟᱨᱚᱛ ᱡᱟᱠᱟᱛ ᱨᱮᱱ ᱜᱮ ᱟᱹᱫᱤᱢ ᱦᱚᱯᱚᱱ ᱠᱚ, ᱡᱟᱦᱟᱸ ᱫᱚᱵᱚᱱ ᱢᱮᱛᱟᱜᱼᱟ ᱥᱤᱛᱟ ᱱᱟᱞᱟ᱾ ᱚᱱᱟ ᱥᱤᱛᱟ ᱱᱟᱞᱟ ᱨᱮᱱᱟᱜ ᱜᱮ ᱡᱟᱦᱟᱸ ᱪᱤᱛᱟᱹᱨ ᱵᱚᱱ ᱧᱮᱞ ᱧᱟᱢ ᱮᱫᱟ, ᱤᱧᱟᱹᱜ ᱛᱟᱭᱱᱚᱢ ᱥᱮᱱ ᱵᱚᱦᱮᱞᱚᱜ ᱠᱟᱱᱟ, ᱡᱟᱦᱟᱸ ᱫᱚ ᱮᱭᱟᱭ ᱵᱩᱨᱩ ᱯᱟᱨᱚᱢ ᱠᱷᱚᱱ, ᱡᱟᱦᱟᱸ ᱫᱚ ᱞᱩᱜᱩ ᱵᱟᱵᱟ ᱞᱩᱜᱩ ᱟᱭᱳᱣᱟᱜ ᱫᱷᱚᱨᱚᱢ ᱠᱚᱯᱟᱴ ᱠᱷᱚᱱ ᱱᱚᱣᱟ ᱫᱚ ᱵᱚᱦᱮᱞ ᱦᱤᱡᱩᱜ ᱠᱟᱱᱟ᱾ ᱡᱟᱦᱟᱸ ᱛᱤᱨᱮᱫᱚ ᱢᱟᱹᱱᱢᱤ ᱠᱚ ᱟᱠᱟᱞ ᱦᱩᱭ ᱞᱮᱱᱟ, ᱩᱱ ᱟᱠᱟᱞ ᱚᱠᱛᱚ ᱨᱮᱜᱮ ᱱᱚᱣᱟ ᱫᱟᱜ ᱫᱚ ᱵᱟᱝᱢᱟ ᱞᱩᱜᱩ ᱵᱟᱵᱟ ᱛᱟᱲᱟᱢ ᱟᱬᱜᱚ ᱞᱮᱱᱟ, ᱢᱮᱱᱫᱚ ᱢᱟᱹᱱᱢᱤ ᱠᱚ ᱫᱟᱜ ᱚᱵᱷᱟᱵᱽ ᱛᱮ ᱱᱚᱝᱠᱟ ᱞᱮᱠᱟ ᱟᱠᱚ ᱟᱱᱟᱴ ᱚᱵᱷᱟᱵᱽ ᱛᱮ ᱱᱚᱝᱠᱟ ᱞᱮᱠᱟ ᱟᱠᱚ ᱢᱟᱹᱱᱢᱤ ᱠᱚᱣᱟᱜ ᱡᱤᱣᱤ ᱠᱚ ᱱᱟᱥᱟᱜ ᱠᱟᱱ ᱛᱟᱦᱮᱸᱫ, ᱚᱱᱟ ᱠᱚ ᱟᱱᱟᱴ ᱮᱴᱠᱮᱴᱚᱬᱮ ᱠᱚ ᱯᱩᱨᱩᱱ ᱞᱟᱹᱜᱤᱫ ᱜᱮ ᱱᱚᱝᱠᱟ ᱞᱮᱠᱟᱭ ᱠᱟᱹᱢᱤ ᱞᱮᱫᱼᱟ᱾ ᱢᱮᱱᱫᱚ ᱮᱭᱟᱭ ᱵᱩᱨᱩ ᱪᱮᱛᱟᱱ ᱠᱷᱚᱱ ᱜᱮ ᱡᱟᱦᱟᱸ ᱫᱷᱤᱨᱤ ᱠᱚᱯᱟᱴ ᱢᱮᱱᱟᱜᱼᱟ, ᱫᱷᱤᱨᱤ ᱫᱚᱞᱟᱱ ᱢᱮᱱᱟᱜᱼᱟ, ᱮᱭᱟᱭ ᱵᱩᱨᱩ ᱪᱮᱛᱟᱱ ᱨᱮ ᱞᱩᱜᱩ ᱵᱟᱵᱟ ᱞᱩᱜᱩ ᱟᱭᱳᱣᱟᱜ ᱚᱲᱟᱜ, ᱚᱱᱟ ᱴᱷᱟᱶ ᱠᱷᱚᱱ ᱜᱮ ᱱᱚᱰᱮ ᱞᱩᱜᱩ ᱵᱟᱵᱟ ᱛᱟᱲᱟᱢ ᱛᱟᱲᱟᱢ ᱛᱮ ᱟᱬᱜᱚ ᱞᱮᱱᱟ, ᱡᱟᱦᱟᱱᱟᱜ ᱧᱩᱛᱩᱢ ᱫᱚᱠᱚ ᱧᱩᱢ ᱠᱟᱜᱼᱟ ᱥᱤᱛᱟ ᱱᱟᱞᱟ᱾ ᱡᱟᱦᱟᱸ ᱫᱚ ᱢᱟᱲᱟᱝ ᱥᱮᱱ ᱵᱚᱱ ᱢᱮᱱᱫᱟ, ᱚᱱᱟ ᱢᱟᱲᱟᱝ ᱥᱮᱱ ᱠᱷᱚᱱ ᱫᱟᱜ ᱱᱚᱛᱮ ᱠᱷᱚᱱ ᱵᱚᱦᱮᱞ ᱟᱬᱜᱚᱱ ᱠᱟᱱᱟ, ᱧᱮᱞ ᱧᱟᱢ ᱫᱟᱵᱚᱱ ᱟᱹᱰᱤ ᱢᱚᱡᱽ ᱜᱮ, ᱟᱹᱰᱤ ᱱᱤᱨᱟᱢᱟᱞᱟ, ᱮᱠᱫᱚᱢ ᱯᱚᱨᱤᱥᱠᱟᱨ ᱯᱚᱨᱤᱪᱪᱷᱚᱱᱱᱚ᱾ ᱟᱨ ᱱᱚᱣᱟ ᱞᱟᱛᱟᱨ ᱨᱮ ᱡᱟᱦᱟᱸ ᱧᱮᱞ ᱧᱟᱢᱚᱜᱼᱟ, ᱱᱚᱣᱟ ᱞᱟᱛᱟᱨ ᱨᱮ ᱛᱤᱨᱞᱟᱹ ᱥᱟᱶ ᱥᱟᱶᱛᱮ ᱜᱚ ᱵᱟᱵᱟ, ᱵᱚᱭᱦᱟ ᱢᱤᱥᱨᱟ ᱥᱟᱱᱟᱢ ᱠᱚ ᱢᱮᱱᱟᱜ ᱠᱚᱣᱟ ᱱᱚᱰᱮ᱾ ᱟᱠᱚ ᱛᱩᱯᱩ ᱠᱟᱛᱮᱫ ᱱᱚᱣᱟ ᱴᱷᱟᱶ ᱨᱮ ᱩᱢ ᱯᱷᱟᱨᱪᱟ ᱠᱟᱛᱮᱫ ᱦᱟᱱᱟ ᱞᱩᱜᱩ ᱵᱟᱵᱟ ᱞᱩᱜᱩ ᱟᱭᱳᱣᱟᱜ ᱫᱷᱤᱨᱤ ᱫᱚᱞᱟᱱ ᱛᱮᱠᱚ ᱪᱟᱞᱟᱜᱼᱟ, ᱚᱸᱰᱮ ᱠᱚ ᱜᱚᱰ ᱡᱚᱦᱟᱨᱚᱜᱼᱟ, ᱡᱟᱛᱮ ᱱᱟᱯᱟᱭ ᱱᱤᱨᱟᱭ ᱛᱮ ᱛᱟᱦᱮᱱ ᱥᱟᱶ ᱥᱟᱶᱛᱮ ᱟᱠᱚᱣᱟᱜ ᱚᱲᱟᱜ ᱥᱚᱝᱥᱟᱨ ᱱᱟᱯᱟᱭ ᱱᱤᱨᱟᱭ ᱨᱮ ᱛᱟᱦᱮᱱ ᱢᱟ᱾ ᱱᱚᱝᱠᱟ ᱞᱮᱠᱟ ᱜᱮ ᱱᱚᱣᱟ ᱥᱩᱨ ᱥᱩᱯᱩᱨ ᱨᱮ ᱡᱟᱦᱟᱸᱭ ᱛᱷᱟᱹᱱᱤᱠ ᱦᱚᱲ ᱢᱮᱱᱟᱜ ᱠᱚᱣᱟ, ᱥᱟᱶ ᱥᱟᱶᱛᱮ ᱱᱟᱜᱟᱢ ᱨᱮᱱᱟᱜ ᱠᱟᱛᱷᱟ ᱞᱮᱠᱟ ᱨᱮᱦᱚᱸ ᱵᱟᱰᱟᱭ ᱠᱟᱱᱟ, ᱵᱟᱝᱢᱟ ᱦᱟᱯᱲᱟᱢ ᱠᱚ ᱱᱚᱝᱠᱟ ᱞᱮᱠᱟ ᱫᱚᱨᱵᱟᱨ ᱨᱮ ᱡᱟᱦᱟᱱᱟᱜ ᱟᱱᱟᱴ ᱮᱴᱠᱮᱴᱚᱬᱮ ᱦᱩᱭ ᱞᱮᱱᱠᱷᱟᱱ ᱱᱚᱣᱟ ᱫᱚᱨᱵᱟᱨ ᱪᱟᱹᱴᱟᱹᱱᱤ ᱨᱮ ᱟᱠᱚ ᱜᱟᱯᱟᱞᱢᱟᱨᱟᱣ ᱥᱟᱶ ᱥᱟᱶᱛᱮ ᱡᱟᱦᱟᱱᱟᱜ ᱜᱮ ᱵᱤᱱᱛᱤ ᱵᱟᱠᱷᱮᱬ ᱠᱤᱥᱟᱹ ᱠᱩᱫᱩᱢ ᱠᱚᱨᱮᱱᱟᱜ ᱠᱟᱛᱷᱟ ᱠᱚ ᱨᱟᱠᱟᱵ ᱞᱮᱠᱷᱟᱱ, ᱟᱱᱟᱴ ᱮᱴᱠᱮᱴᱚᱬᱮ ᱦᱩᱭ ᱞᱮᱱᱠᱷᱟᱱ ᱱᱚᱣᱟ ᱫᱚᱨᱵᱟᱨ ᱪᱟᱹᱴᱟᱹᱱᱤ ᱨᱮᱜᱮ ᱟᱠᱚ ᱟᱱᱟᱴ ᱮᱴᱠᱮᱴᱚᱬᱮ ᱠᱚ ᱥᱚᱞᱦᱮᱭᱮᱫ ᱛᱟᱦᱮᱸᱫ᱾ ᱱᱚᱣᱟ ᱥᱤᱛᱟ ᱱᱟᱞᱟ ᱨᱮ ᱩᱢ ᱯᱷᱟᱨᱪᱟ ᱠᱟᱛᱮ ᱡᱟᱛᱮ ᱟᱠᱚ ᱛᱟᱞᱟᱨᱮ ᱚᱱᱠᱟ ᱞᱮᱠᱟ ᱮᱯᱮᱨᱦᱮᱸᱰᱮᱡ ᱱᱮᱭᱟᱭ ᱠᱷᱟᱹᱯᱟᱹᱨᱤ ᱟᱞᱚ ᱛᱟᱦᱮᱱ ᱢᱟ᱾ ᱪᱮᱫᱟᱜ ᱥᱮ ᱱᱚᱣᱟ ᱥᱤᱛᱟ ᱱᱟᱞᱟ ᱨᱮᱱᱟᱜ ᱫᱟᱜ ᱫᱚ ᱱᱚᱝᱠᱟ ᱞᱮᱠᱟ ᱜᱮ ᱥᱚᱨᱮᱥᱟ, ᱡᱟᱦᱟᱸ ᱫᱟᱜ ᱫᱚ ᱟᱢ ᱢᱤᱫ ᱴᱩᱯᱞᱟᱹ ᱟᱨ ᱵᱟᱝᱢᱟ ᱢᱤᱫ ᱰᱷᱚᱠᱚᱡ ᱮᱢ ᱧᱩ ᱞᱮᱠᱷᱟᱱ ᱦᱚᱲᱢᱚ ᱨᱮᱱᱟᱜ ᱨᱳᱜᱽ ᱟᱡᱟᱨ ᱠᱚᱦᱚᱸ ᱱᱟᱯᱟᱭ ᱱᱤᱨᱟᱭᱚᱜ, ᱱᱚᱝᱠᱟ ᱞᱮᱠᱟ ᱜᱮ ᱦᱟᱯᱲᱟᱢ ᱠᱚᱦᱚᱸ ᱠᱚ ᱞᱟᱹᱭ ᱟᱠᱟᱫᱼᱟ᱾ ᱟᱨ ᱱᱚᱣᱟ ᱴᱷᱟᱶ ᱨᱮᱱ ᱡᱟᱦᱟᱸᱭ ᱢᱮᱱᱟᱜ ᱠᱚᱣᱟ ᱞᱩᱜᱩᱵᱩᱨᱩ ᱜᱷᱟᱱᱴᱟ ᱵᱟᱲᱮ ᱥᱚᱢᱤᱛᱤ ᱨᱮᱱ ᱡᱟᱦᱟᱸᱭ ᱥᱚᱦᱮᱫ ᱟᱨ ᱵᱟᱝᱢᱟ ᱱᱚᱣᱟ ᱴᱷᱟᱶ ᱨᱮᱱ ᱠᱟᱹᱢᱤᱭᱟᱹ ᱠᱚ, ᱱᱩᱠᱩ ᱠᱚᱦᱚᱸ ᱱᱚᱝᱠᱟ ᱞᱮᱠᱟ ᱠᱚ ᱞᱟᱹᱭ ᱠᱟᱜᱼᱟ᱾ ᱱᱚᱣᱟ ᱫᱟᱜ ᱫᱚ ᱵᱟᱝᱢᱟ ᱱᱚᱝᱠᱟ ᱦᱚᱸᱠᱚ ᱞᱟᱹᱭ ᱦᱚᱪᱚᱭᱮᱫᱼᱟ, ᱱᱚᱣᱟ ᱫᱟᱜ ᱫᱚ 12 ᱢᱟᱥ 13 ᱠᱟᱞ ᱱᱚᱝᱠᱟ ᱞᱮᱠᱟ ᱜᱮ ᱵᱚᱦᱮᱞᱚᱜᱼᱟ᱾ ᱪᱮᱫᱟᱜ ᱥᱮ ᱱᱚᱣᱟ ᱫᱚ ᱥᱤᱛᱟ ᱱᱟᱞᱟ ᱠᱟᱱᱟ, ᱡᱟᱦᱟᱸ ᱥᱤᱛᱟ ᱱᱟᱞᱟ ᱛᱮᱫᱚ ᱟᱭᱢᱟ ᱦᱚᱲᱟᱜ ᱜᱮ ᱡᱤᱣᱤ ᱨᱳᱜᱽ ᱟᱡᱟᱨ ᱠᱷᱚᱱ ᱠᱚ ᱱᱟᱯᱟᱭ ᱱᱤᱨᱟᱭ ᱟᱠᱟᱱᱟ᱾ ᱟᱨ ᱡᱟᱦᱟᱸ ᱫᱚ ᱟᱵᱚ ᱪᱮᱛᱟᱱ ᱠᱷᱚᱱ ᱪᱮᱛᱟᱱ ᱥᱮᱱ ᱡᱟᱦᱟᱸ ᱵᱚᱱ ᱧᱮᱞ ᱧᱟᱢ ᱮᱫᱟ, ᱡᱟᱦᱟᱸ ᱵᱷᱤᱡᱩᱣᱟᱞ ᱵᱚᱱ ᱧᱮᱞ ᱧᱟᱢ ᱮᱫᱟ, ᱱᱚᱣᱟ ᱫᱚ ᱥᱟᱢᱟᱝ ᱨᱮᱱᱟᱜ ᱠᱟᱱᱟ ᱫᱷᱤᱨᱤ ᱪᱟᱹᱴᱟᱹᱱᱤ᱾ ᱱᱚᱣᱟ ᱫᱷᱤᱨᱤ ᱪᱟᱹᱴᱟᱹᱱᱤ, ᱫᱚᱨᱵᱟᱨ ᱪᱟᱹᱴᱟᱹᱱᱤ, ᱚᱱᱟ ᱪᱮᱛᱟᱱ ᱨᱮ ᱟᱨᱦᱚᱸ ᱮᱭᱟᱭ ᱜᱚᱴᱟᱝ ᱵᱩᱨᱩ ᱢᱮᱱᱟᱜᱼᱟ᱾ ᱟᱨ ᱚᱱᱟ ᱴᱷᱟᱶ ᱠᱷᱚᱱ ᱜᱮ ᱱᱚᱣᱟ ᱞᱩᱜᱩ ᱵᱟᱵᱟᱭ ᱛᱟᱲᱟᱢ ᱞᱮᱫ ᱛᱮ ᱱᱤᱛ ᱨᱮᱦᱚᱸ ᱱᱚᱣᱟ ᱫᱟᱜ ᱫᱚ ᱵᱚᱦᱮᱞ ᱟᱬᱜᱚᱱ ᱠᱟᱱᱟ᱾ ᱟᱨ ᱱᱚᱣᱟ ᱜᱮᱠᱚ ᱢᱮᱛᱟᱜ ᱠᱟᱱᱟ ᱥᱤᱛᱟ ᱱᱟᱞᱟ, ᱡᱟᱦᱟᱸ ᱫᱚ ᱞᱟᱛᱟᱨ ᱥᱮᱱ ᱨᱮᱱᱟᱜ ᱵᱷᱤᱡᱩᱣᱟᱞ ᱦᱚᱸ ᱟᱵᱚ ᱵᱚᱱ ᱠᱮᱯᱪᱟᱨᱟ, ᱢᱮᱱᱠᱷᱟᱱ ᱱᱚᱣᱟ ᱫᱚ ᱪᱮᱛᱟᱱ ᱨᱮᱱᱟᱜ ᱠᱟᱱᱟ᱾ ᱱᱚᱰᱮ ᱫᱚ ᱚᱱᱠᱟ ᱞᱮᱠᱟ ᱮᱞᱟᱣ ᱵᱟᱹᱱᱩᱜᱼᱟ, ᱪᱮᱫᱟᱜ ᱥᱮ ᱛᱤᱨᱞᱟᱹ ᱠᱷᱚᱱ ᱮᱛᱚᱦᱚᱵ ᱠᱟᱛᱮ ᱟᱵᱚᱨᱮᱱ ᱵᱚᱭᱦᱟ ᱢᱤᱥᱨᱟ ᱥᱟᱱᱟᱢ ᱠᱚᱠᱚ ᱛᱩᱯᱩᱜ ᱠᱟᱱᱟ, ᱩᱢ ᱯᱷᱟᱨᱪᱟᱜ ᱠᱟᱱᱟ᱾ ᱛᱟᱨᱯᱚᱨᱮ ᱞᱩᱜᱩ ᱵᱟᱵᱟ ᱦᱟᱜ ᱫᱷᱤᱨᱤ ᱫᱚᱞᱟᱱ ᱛᱮᱠᱚ ᱪᱟᱞᱟᱜᱼᱟ, ᱚᱸᱰᱮ ᱠᱚ ᱜᱚᱰ ᱡᱚᱦᱟᱨᱚᱜᱼᱟ, ᱚᱸᱰᱮ ᱦᱚᱸ ᱛᱩᱯᱩ ᱩᱢ ᱯᱷᱟᱨᱪᱟ ᱨᱮᱱᱟᱜ ᱵᱚᱱᱫᱮᱡᱽ ᱢᱮᱱᱟᱜᱼᱟ᱾ ᱢᱮᱱᱠᱷᱟᱱ ᱱᱤᱛ ᱦᱟᱛᱟᱲ ᱫᱚ ᱟᱵᱚ ᱪᱮᱛᱟᱱ ᱠᱷᱚᱱ ᱵᱚᱱ ᱠᱮᱯᱪᱟᱨ ᱮᱫᱟ, ᱪᱮᱫᱟᱜ ᱥᱮ ᱚᱱᱠᱟ ᱞᱮᱠᱟ ᱚᱸᱰᱮ ᱟᱵᱚ ᱛᱤᱨᱞᱟᱹ ᱥᱮ ᱦᱚᱯᱚᱱ ᱠᱚ, ᱱᱩᱠᱩ ᱠᱚ ᱵᱚᱭᱦᱟ ᱢᱤᱥᱨᱟ ᱠᱚ ᱢᱮᱱᱟᱜ ᱠᱚᱣᱟ, ᱚᱱᱟ ᱠᱷᱟᱹᱛᱤᱨ ᱜᱮ ᱟᱵᱚ ᱚᱱᱟ ᱴᱷᱟᱶ ᱨᱮᱫᱚ ᱵᱟᱝ ᱵᱚᱱ ᱥᱮᱱᱚᱜ ᱠᱟᱱᱟ᱾ ᱪᱮᱛᱟᱱ ᱠᱷᱚᱱ ᱜᱮ ᱠᱮᱯᱪᱟᱨ ᱠᱟᱛᱮ ᱟᱯᱮ ᱠᱚ ᱩᱫᱩᱜ ᱱᱟᱞᱟ ᱠᱟᱱᱟ, ᱡᱟᱦᱟᱸ ᱫᱚ ᱮᱭᱟᱭ ᱵᱩᱨᱩ ᱪᱮᱛᱟᱱ ᱠᱷᱚᱱ ᱞᱩᱜᱩ ᱵᱟᱵᱟᱭ ᱛᱟᱲᱟᱢ ᱞᱮᱜᱼᱟ, ᱚᱱᱛᱮ ᱠᱷᱚᱱ ᱵᱚᱦᱮᱞ ᱟᱬᱜᱚᱱ ᱠᱟᱱᱟ᱾ ᱟᱨ ᱱᱚᱰᱮ ᱠᱷᱚᱱ ᱜᱮ ᱡᱟᱦᱟᱸ ᱛᱤᱱᱟᱹᱜ ᱢᱮᱱᱟᱜ ᱠᱚᱣᱟ ᱞᱩᱜᱩ ᱵᱟᱵᱟ, ᱞᱩᱜᱩ ᱟᱭᱳ ᱨᱮᱱ ᱡᱟᱦᱟᱸᱭ ᱫᱷᱚᱨᱚᱢ ᱫᱩᱞᱟᱹᱲᱤᱭᱟᱹ ᱟᱨ ᱵᱟᱝᱢᱟ ᱩᱱᱤ ᱨᱮᱱ ᱡᱟᱦᱟᱸᱭ ᱢᱮᱱᱟᱜ ᱠᱚᱣᱟ ᱦᱚᱱ ᱦᱚᱯᱚᱱ ᱠᱚ, ᱦᱚᱯᱚᱱ ᱠᱤᱢᱤᱱ ᱠᱚ, ᱩᱱᱠᱩ ᱱᱚᱣᱟ ᱴᱷᱟᱶ ᱨᱮ ᱛᱩᱯᱩ ᱩᱢ ᱯᱷᱟᱨᱪᱟ ᱠᱟᱛᱮᱫ ᱫᱷᱤᱨᱤ ᱫᱚᱞᱟᱱ᱾ ᱛᱮᱦᱮᱧ ᱟᱵᱚ ᱱᱩᱭ ᱪᱤᱨᱜᱟᱹᱞ ᱴᱤᱵᱷᱤ ᱟᱠᱷᱲᱟ ᱱᱚᱰᱮ ᱜᱨᱟᱣᱩᱱᱰ ᱡᱤᱨᱳ ᱨᱮ ᱥᱮᱴᱮᱨ ᱠᱟᱛᱮᱫ ᱱᱚᱣᱟ ᱨᱤᱯᱳᱨᱴᱤᱝ ᱛᱮ ᱵᱚᱲᱦᱮ ᱟᱠᱟᱱᱟ᱾ ᱟᱨ ᱚᱱᱠᱟ ᱞᱮᱠᱟᱜᱮ ᱱᱚᱣᱟ ᱨᱮᱱᱟᱜ ᱵᱟᱹᱲᱛᱤ ᱥᱮ ᱵᱤᱥᱛᱟᱨ ᱟᱨᱦᱚᱸ ᱵᱟᱰᱟᱭ ᱞᱟᱹᱜᱤᱫ ᱱᱚᱣᱟ ᱪᱮᱱᱮᱞ ᱨᱮ ᱡᱚᱯᱲᱟᱣ ᱛᱟᱦᱮᱱ ᱯᱮ᱾ ᱢᱟ ᱤᱧ ᱜᱮ ᱱᱚᱣᱟ ᱞᱩᱜᱩ ᱵᱩᱨᱩ ᱫᱷᱤᱨᱤ ᱪᱟᱹᱴᱟᱹᱱᱤ ᱠᱷᱚᱱ ᱡᱤᱥᱩ ᱥᱟᱶᱛᱮ ᱨᱚᱧᱡᱤᱛ ᱥᱚᱨᱮᱱ, ᱡᱚᱦᱟᱨ᱾